ᱱᱤᱛᱚᱜᱟᱜ ᱜᱟᱞᱢᱟᱨᱟᱣ ᱛᱮᱱᱟᱜ ᱥᱟᱛᱟᱢ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱚᱱᱚᱞ ᱵᱤᱮ ᱜᱨᱮᱡᱩᱭᱮᱥᱚᱱ ᱯᱷᱤᱯᱛᱷ ᱥᱮᱢᱤᱥᱴᱟᱨ ᱨᱮ ᱢᱮᱱᱟᱜ ᱟᱠᱟᱫᱟ, ᱵᱚᱸᱜᱟ ᱛᱟᱞᱟ ᱢᱟᱹᱱᱢᱤ ᱞᱟᱹᱜᱤᱫ ᱢᱚᱱᱫᱤᱨ᱾ ᱱᱚᱣᱟ ᱚᱱᱚᱞ ᱫᱚᱭ ᱚᱞ ᱟᱠᱟᱫᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱜᱚᱢᱠᱮ, ᱫᱤᱥᱚᱢ ᱢᱟᱹᱡᱷᱤ᱾ ᱛᱚ ᱱᱚᱣᱟ ᱚᱱᱚᱞ ᱛᱟᱞᱟ ᱛᱮᱵᱚᱱ ᱵᱟᱰᱟᱭᱟ ᱡᱮ ᱵᱚᱸᱜᱟ ᱛᱟᱞᱟ ᱢᱟᱹᱱᱢᱤ ᱞᱟᱹᱜᱤᱫ ᱢᱚᱱᱫᱤᱨ ᱪᱮᱫᱟᱜ ᱵᱚᱱ ᱵᱮᱣᱦᱟᱨᱮᱫ ᱠᱟᱱᱟ ᱥᱮ ᱪᱮᱫᱟᱜ ᱵᱚᱱ ᱵᱮᱱᱟᱣ ᱟᱠᱚ ᱠᱟᱱᱟ, ᱴᱷᱤᱠᱟ ᱥᱮ ᱵᱟᱝ ᱴᱷᱤᱠᱟ, ᱚᱱᱟ ᱤᱫᱤ ᱠᱟᱛᱮ ᱱᱚᱣᱟ ᱚᱱᱚᱞ ᱨᱮᱵᱚᱱ ᱵᱟᱰᱟᱭᱟ᱾ ᱛᱚ ᱞᱟᱹᱭᱫᱟᱭ, ᱱᱮᱵᱮᱛᱟᱨ ᱡᱩᱜᱽ ᱨᱮ ᱧᱮᱞᱚᱜ ᱠᱟᱱᱟ ᱟᱵᱚ ᱠᱷᱮᱨᱣᱟᱲ ᱦᱚᱯᱚᱱ ᱠᱚᱦᱚᱸ ᱛᱮᱦᱮᱧ ᱫᱤᱠᱩ ᱠᱚ ᱧᱮᱞᱛᱮ ᱫᱚᱦᱚᱱ ᱛᱟᱭᱚᱢ ᱟᱸᱫᱟᱲᱮ ᱯᱟᱸᱫᱟᱲᱮ ᱫᱚᱦᱚᱱ ᱴᱷᱟᱶ ᱨᱮ ᱢᱚᱱᱫᱤᱨ ᱵᱚᱱ ᱛᱮᱭᱟᱨ ᱟᱠᱚ ᱠᱟᱱᱟ᱾ ᱟᱫᱚ ᱢᱤᱫ ᱫᱤᱱ ᱫᱚ ᱚᱱᱟ ᱢᱚᱱᱫᱤᱨ ᱠᱚᱫᱚ ᱵᱚᱸᱜᱟ ᱛᱟᱞᱟ ᱟᱠᱟᱱ ᱠᱷᱮᱨᱣᱟᱲ ᱦᱚᱯᱚᱱ ᱠᱚᱣᱟᱜ ᱪᱮ ᱫᱤᱠᱩ ᱦᱚᱯᱚᱱ ᱠᱚᱣᱟᱜ ᱚᱱᱟ ᱠᱟᱱᱟ, ᱵᱩᱡᱽ ᱛᱮᱫᱚ ᱵᱟᱝᱜᱮ ᱵᱩᱡᱽ ᱛᱤᱭᱳᱜᱚᱜᱼᱟ᱾ ᱯᱟᱞᱮ ᱥᱟᱱᱟᱢ ᱠᱚᱜᱮ ᱢᱤᱫ ᱜᱮᱭᱟ, ᱵᱟᱝ ᱵᱷᱮᱜᱟᱨᱚᱜᱼᱟ᱾ ᱚᱱᱠᱟ ᱠᱟᱛᱮᱫ ᱠᱷᱮᱨᱣᱟᱲ ᱠᱚᱣᱟᱜ ᱢᱤᱫ ᱩᱱᱩᱨᱩᱢ ᱦᱚᱸ ᱢᱤᱫ ᱫᱤᱱ ᱫᱚ ᱮᱠᱟᱞ ᱜᱮ ᱟᱫ ᱩᱛᱟᱹᱨᱚᱜᱼᱟ᱾ ᱟᱵᱚᱣᱟᱱ ᱥᱟᱹᱨᱭᱟᱹᱛ ᱟᱨ ᱫᱤᱠᱩ ᱠᱚᱣᱟᱜ ᱥᱟᱹᱨᱭᱟᱹᱛ ᱢᱤᱫ ᱜᱮ ᱛᱟᱦᱮᱸ ᱞᱮᱱ ᱠᱷᱟᱱ ᱠᱟᱹᱢᱤ ᱦᱚᱨᱟ ᱠᱚᱦᱚᱸ ᱢᱤᱫᱚᱜ ᱜᱮᱭᱟ᱾ ᱢᱮᱱᱠᱷᱟᱱ ᱟᱵᱚ ᱢᱟᱵᱚᱱ ᱵᱟᱰᱟᱭ ᱜᱮ, ᱟᱵᱚᱣᱟᱱ ᱥᱟᱹᱨᱭᱟᱹᱛ ᱫᱚ ᱮᱠᱟᱞ ᱜᱮ ᱟᱵᱚ ᱞᱮᱠᱟᱜᱮ ᱢᱮᱱᱟᱜ ᱜᱮᱭᱟ᱾ ᱫᱤᱠᱩ ᱥᱟᱶ ᱢᱤᱫᱚᱜ ᱨᱮᱭᱟᱜ ᱠᱟᱛᱷᱟ ᱢᱟ ᱵᱟᱹᱱᱩᱜ ᱜᱮ᱾ ᱚᱱᱟᱛᱮ ᱫᱤᱠᱩ ᱞᱮᱠᱟ ᱢᱚᱱᱫᱤᱨ ᱵᱟᱝ ᱠᱟᱛᱮᱫ ᱟᱵᱚᱣᱟᱱ ᱠᱟᱢ ᱠᱟᱡᱽ ᱦᱚᱸ ᱵᱷᱮᱜᱟᱨᱚᱜ ᱜᱮᱭᱟ ᱜᱮ ᱠᱟᱛᱷᱟ᱾ ᱟᱵᱚᱣᱟᱜ ᱥᱟᱹᱨᱭᱟᱹᱛ ᱞᱮᱠᱟᱛᱮᱜᱮ ᱟᱵᱚ ᱫᱚ ᱵᱚᱸᱜᱟ ᱛᱟᱞᱟ ᱦᱚᱲ ᱫᱚ ᱛᱟᱞᱟ ᱚᱲᱟᱜ ᱟᱥᱟᱱ ᱨᱮ ᱵᱚᱸᱜᱟ ᱠᱚ ᱥᱟᱶ ᱢᱮᱞᱮ ᱠᱚᱜ ᱜᱚᱴᱮ ᱠᱚᱜ ᱢᱟᱭ ᱢᱮᱱᱛᱮ ᱵᱚᱱ ᱞᱟᱹᱭᱟ ᱪᱮ ᱵᱚᱱ ᱵᱟᱠᱷᱮᱲᱟ᱾ ᱛᱟᱞᱟ ᱚᱲᱟᱜ ᱟᱥᱟᱱ ᱨᱮ ᱵᱚᱸᱜᱟ ᱥᱟᱶ ᱮ ᱢᱮᱞᱚᱜ ᱠᱚᱜ ᱜᱚᱴᱮ ᱠᱚᱜ ᱛᱮ ᱵᱟᱦᱟ ᱨᱮ ᱥᱚᱦᱨᱟᱭ ᱨᱮ ᱟᱵᱚ ᱫᱚ ᱵᱚᱸᱜᱟ ᱛᱟᱞᱟ ᱦᱟᱯᱲᱟᱢ ᱠᱚ ᱵᱚᱱ ᱠᱩᱴᱟᱹᱢ ᱟᱠᱚᱣᱟ᱾ ᱟᱫᱚ ᱟᱢᱤᱡ ᱵᱚᱸᱜᱟ ᱟᱠᱟᱱ ᱯᱩᱨᱩᱫᱷᱩᱞ ᱫᱚ ᱟᱢᱟᱜ ᱛᱟᱞᱟ ᱚᱲᱟᱜ ᱵᱷᱤᱛᱟᱹᱨ ᱨᱮ ᱢᱮᱱᱟᱭᱟ᱾ ᱪᱷᱤ ᱠᱚ ᱵᱟᱹᱪᱷᱤ ᱠᱚ ᱧᱮᱞ ᱥᱟᱢᱴᱟᱣ ᱠᱟᱛᱮᱫ ᱫᱩᱠ ᱠᱷᱚᱱ ᱵᱚᱛᱚᱨ ᱠᱷᱚᱱ ᱮ ᱫᱩᱜ ᱠᱟᱠᱚᱣᱟ᱾ ᱚᱱᱟ ᱜᱮᱠᱚ ᱞᱟᱹᱭᱟ, ᱪᱤᱪᱤ ᱠᱚ ᱵᱟᱹᱪᱤ ᱠᱚ ᱦᱚᱨᱦᱚ ᱟᱠᱚ ᱡᱟᱸᱜᱮ ᱟᱠᱚ ᱢᱮ᱾ ᱪᱤᱪᱤ ᱠᱚ ᱵᱟᱹᱪᱤ ᱠᱚ ᱦᱚᱨᱦᱚ ᱟᱠᱚ ᱡᱟᱸᱜᱮ ᱟᱠᱚ ᱢᱮ᱾ ᱟᱫᱚ ᱱᱚᱜᱼᱚᱭ ᱚᱠᱟᱨᱮ ᱵᱚᱱ ᱫᱚᱦᱚᱱ ᱠᱮᱫᱮᱭᱟ, ᱩᱱᱤ ᱢᱟ ᱚᱸᱰᱮ ᱠᱷᱚᱱ ᱟᱹᱜᱩ ᱠᱟᱛᱮ ᱛᱟᱞᱟ ᱚᱲᱟᱜ ᱟᱥᱟᱱ ᱛᱮᱢ ᱵᱚᱞᱚ ᱚᱪᱚ ᱥᱚᱲᱚ ᱚᱪᱚ ᱠᱮᱫᱮᱭᱟᱢ᱾ ᱮᱱᱠᱷᱟᱱ ᱚᱠᱚᱭ ᱫᱚ ᱚᱱᱟ ᱫᱚᱦᱚᱱ ᱴᱷᱟᱶ ᱨᱮ ᱫᱚᱢ ᱢᱚᱱᱫᱤᱨᱟᱭ ᱠᱟᱱᱟ? ᱤᱧ ᱫᱩᱧ ᱢᱚᱱᱮᱭᱟ, ᱚᱸᱰᱮ ᱫᱚ ᱚᱠᱚᱭ ᱦᱚᱸ ᱵᱟᱹᱱᱩᱜ ᱠᱚᱜᱮᱭᱟ᱾ ᱟᱫᱚ ᱴᱟᱠᱟ ᱢᱮᱱᱟᱜ ᱛᱟᱢᱟ, ᱮᱠᱮᱱ ᱢᱚᱱᱫᱤᱨ ᱜᱮᱢ ᱵᱮᱱᱟᱣ ᱫᱟᱲᱮᱭᱟᱜᱼᱟ᱾ ᱚᱸᱰᱮ ᱫᱚ ᱟᱢᱤᱡ ᱦᱟᱯᱲᱟᱢ ᱫᱚ ᱵᱟᱹᱱᱩᱜᱮ ᱜᱮᱭᱟ᱾ ᱟᱫᱚ ᱪᱮᱫ ᱡᱟᱞᱟᱛᱮ ᱟᱵᱚ ᱫᱚ ᱫᱚᱦᱚᱱ ᱴᱷᱟᱶ ᱨᱮᱫᱚ ᱢᱚᱱᱫᱤᱨ ᱵᱚᱱ ᱛᱮᱭᱟᱨᱮᱫᱼᱟ? ᱡᱩᱫᱤ ᱢᱚᱱᱫᱤᱨ ᱜᱮᱢ ᱵᱮᱱᱟᱣᱟ, ᱛᱚᱵᱮ ᱟᱢᱟᱜ ᱛᱟᱞᱟ ᱚᱲᱟᱜ ᱜᱮ ᱫᱟᱨᱟ ᱦᱟᱨᱟ ᱵᱮᱱᱟᱣ ᱛᱟᱢ᱾ ᱚᱸᱰᱮ ᱫᱚ ᱟᱢ ᱵᱟᱵᱟ ᱠᱟᱱ ᱠᱷᱟᱱᱮ ᱩᱱᱤ ᱢᱟᱭ ᱛᱟᱦᱮᱸ ᱜᱮ, ᱚᱱᱟ ᱥᱟᱶᱛᱮ ᱦᱚᱯᱚᱱ ᱢᱮ ᱪᱤᱱᱛᱮ, ᱟᱢ ᱵᱟᱵᱟ ᱜᱮ ᱚᱱᱟ ᱫᱟᱨᱟ ᱦᱮᱨᱟ ᱚᱲᱟᱜ ᱨᱮᱭ ᱵᱚᱞᱚᱱ ᱩᱰᱩᱠᱚᱜ ᱠᱟᱱᱟ᱾ ᱚᱱᱟ ᱜᱮᱛᱚ ᱨᱟᱹᱥᱠᱟᱹ ᱨᱮᱭᱟᱜ ᱠᱟᱛᱷᱟ᱾ ᱟᱨ ᱛᱟᱞᱟ ᱚᱲᱟᱜ ᱨᱮ ᱛᱟᱦᱮᱱ ᱚᱠᱛᱚ ᱟᱢᱨᱮᱱ ᱦᱟᱯᱲᱟᱢ ᱠᱚᱦᱚᱸ ᱵᱚᱸᱜᱟ ᱥᱟᱶ ᱢᱮᱞᱮ ᱜᱚᱴᱮ ᱠᱟᱛᱮ ᱫᱟᱨᱟ ᱦᱟᱨᱟ ᱵᱟᱠᱷᱳᱞ ᱧᱮᱞᱛᱮ ᱟᱹᱰᱤ ᱟᱸᱴ ᱨᱟᱹᱥᱠᱟᱹᱜ ᱟᱠᱚ ᱢᱮᱱᱛᱮ᱾ ᱤᱧᱟᱹᱜ ᱯᱟᱹᱛᱭᱟᱹᱣ ᱫᱚ ᱯᱟᱞᱮ ᱵᱚᱱ ᱧᱮᱞ ᱟᱠᱟᱫᱟ, ᱛᱮᱞᱠᱩᱯᱤ ᱵᱟᱨᱱᱤᱜᱷᱟᱴ ᱨᱮ ᱟᱭᱢᱟ ᱢᱚᱱᱫᱤᱨ ᱢᱤᱪᱷᱟᱹ ᱜᱮᱠᱚ ᱛᱮᱭᱟᱨ ᱟᱠᱟᱫᱟ᱾ ᱟᱨ ᱚᱱᱟᱛᱮ ᱵᱟᱨᱱᱤᱜᱷᱟᱴ ᱠᱩᱢᱩᱴ ᱠᱚᱴᱷᱮᱱ ᱟᱨᱫᱟᱥ ᱫᱚᱦᱚ ᱟᱠᱟᱱᱟ, ᱡᱮᱞᱮᱠᱟ, ᱟᱫᱚ ᱚᱱᱟ ᱜᱷᱟᱴ ᱨᱮᱫᱚ ᱚᱠᱚᱭ ᱦᱚᱸ ᱢᱚᱱᱫᱤᱨ ᱫᱚ ᱟᱞᱚ ᱠᱚ ᱛᱮᱭᱟᱨ ᱢᱟ ᱢᱮᱱᱛᱮ᱾ ᱛᱚ ᱱᱚᱣᱟ ᱡᱟᱦᱟᱸ ᱚᱱᱚᱞ ᱵᱚᱱ ᱯᱟᱲᱦᱟᱣᱮᱱᱟ, ᱱᱚᱣᱟ ᱚᱱᱚᱞ ᱛᱟᱞᱟᱛᱮ ᱱᱚᱣᱟ ᱵᱟᱰᱟᱭ ᱧᱟᱢᱚᱜ ᱠᱟᱱᱟ ᱡᱮ ᱱᱚᱣᱟ ᱡᱟᱦᱟᱸ ᱚᱱᱚᱞ ᱵᱚᱸᱜᱟ ᱛᱟᱞᱟ ᱢᱟᱹᱱᱢᱤ ᱞᱟᱹᱜᱤᱫ ᱢᱚᱱᱫᱤᱨ ᱫᱚ, ᱢᱚᱱᱫᱤᱨ ᱟᱵᱚ ᱥᱟᱱᱛᱟᱲ ᱠᱷᱮᱨᱣᱟᱲ ᱦᱚᱯᱚᱱ ᱠᱚ ᱴᱷᱮᱱ ᱡᱚᱛᱷᱟᱛᱟ ᱥᱮ ᱴᱷᱤᱠᱟ ᱥᱮ ᱵᱟᱝ ᱴᱷᱤᱠᱟ, ᱱᱚᱣᱟ ᱥᱟᱱᱟᱢᱟᱜ ᱠᱟᱛᱷᱟ ᱠᱚᱵᱚᱱ ᱪᱤᱠᱟᱹ ᱠᱮᱫᱟ, ᱵᱟᱰᱟᱭ ᱧᱟᱢ ᱠᱮᱫᱟ᱾ ᱛᱚ ᱟᱵᱚᱣᱟᱜ ᱡᱟᱦᱟᱸ ᱥᱮᱣᱨᱟ ᱠᱟᱱᱟ, ᱚᱱᱟ ᱥᱮᱣᱨᱟ ᱨᱮᱫᱚ ᱪᱮᱫ ᱱᱚᱰᱮ ᱡᱟᱦᱟᱸ ᱟᱵᱚᱣᱟᱜ ᱠᱟᱹᱢᱤ ᱦᱚᱨᱟ, ᱚᱱᱟ ᱞᱮᱠᱟᱛᱮ ᱵᱚᱱ ᱧᱮᱞ ᱠᱮᱫᱟ ᱥᱮᱵᱚᱱ ᱵᱟᱰᱟᱭ ᱠᱮᱫᱟ, ᱥᱮᱵᱚᱱ ᱵᱟᱰᱟᱭᱟ ᱞᱟᱦᱟ ᱠᱷᱚᱱᱟᱜ ᱜᱮ, ᱡᱟᱦᱟᱸᱭ ᱦᱟᱯᱲᱟᱢ ᱠᱚᱴᱷᱮᱱ ᱠᱷᱚᱱ ᱟᱸᱡᱚᱢ ᱠᱟᱛᱮᱫ᱾ ᱛᱚ ᱱᱚᱣᱟ ᱫᱚ ᱠᱤᱱᱛᱩ ᱪᱚᱞ ᱧᱮᱞᱚᱜ ᱠᱟᱱᱟ᱾ ᱛᱚ ᱱᱚᱣᱟ ᱠᱚᱫᱚ ᱠᱤᱱᱛᱩ ᱟᱵᱚᱣᱟᱜ ᱥᱮᱣᱨᱟ ᱨᱮ ᱵᱟᱹᱱᱩᱜ ᱟᱠᱟᱫᱟ᱾ ᱦᱮᱸ, ᱛᱚ ᱚᱱᱟ ᱞᱮᱠᱟᱛᱮ ᱱᱚᱣᱟ ᱢᱚᱱᱫᱤᱨ ᱫᱚ ᱟᱵᱚᱣᱟᱜ ᱫᱚ ᱵᱟᱝ ᱠᱟᱱᱟ, ᱥᱮ ᱠᱚᱨᱟᱣ ᱞᱟᱹᱠᱛᱤ ᱦᱚᱸ ᱵᱟᱹᱱᱩᱜ ᱟᱠᱟᱫᱟ᱾ ᱟᱵᱚ ᱫᱚ ᱟᱵᱚᱨᱮᱱ ᱵᱚᱸᱜᱟ ᱛᱟᱞᱟ ᱟᱠᱟᱱ ᱢᱟᱹᱱᱢᱤ ᱫᱚ ᱟᱵᱚᱣᱟᱜ ᱚᱲᱟᱜ ᱠᱚᱬ ᱨᱮᱵᱚᱱ ᱛᱷᱟᱯᱚᱱᱮᱫ ᱠᱚᱣᱟ ᱩᱢᱩᱞ ᱟᱫᱮᱨ ᱛᱟᱞᱟᱛᱮ, ᱦᱮᱸᱥᱮ᱾ ᱛᱚ ᱡᱩᱫᱤ ᱢᱚᱱᱫᱤᱨ ᱜᱮᱢ ᱵᱮᱱᱟᱣ ᱠᱷᱟᱱ ᱟᱢᱟᱜ ᱚᱲᱟᱜ, ᱡᱟᱦᱟᱸ ᱫᱚ ᱱᱚᱰᱮ ᱚᱱᱚᱞᱤᱭᱟᱹ ᱱᱤᱛᱭᱟᱱᱚᱱᱫᱚ ᱦᱮᱢᱵᱨᱚᱢ ᱜᱚᱢᱠᱮ ᱱᱚᱣᱟ ᱠᱟᱛᱷᱟ ᱞᱟᱹᱭᱮᱫ ᱠᱟᱱᱟ᱾ ᱛᱚ ᱵᱟᱦᱮᱨ ᱫᱚ ᱪᱮᱫᱟᱜ ᱵᱚᱱ ᱫᱚᱦᱚᱭᱟ ᱥᱮ ᱵᱟᱦᱮᱨ ᱨᱮ ᱪᱮᱫᱟᱜ ᱵᱚᱱ ᱵᱮᱱᱟᱣᱟ ᱚᱱᱟ ᱢᱚᱱᱫᱤᱨ ᱫᱚ? ᱟᱵᱚ ᱡᱮᱦᱮᱛᱩ ᱥᱮᱨᱣᱟ ᱞᱮᱠᱟᱛᱮ ᱚᱲᱟᱜ ᱵᱷᱤᱛᱟᱹᱨ ᱨᱮᱱᱟᱜ ᱠᱟᱛᱷᱟ ᱵᱟᱰᱟᱭᱚᱜ ᱠᱟᱱᱟ, ᱛᱚ ᱵᱟᱦᱨᱮ ᱨᱮᱫᱚ ᱢᱚᱱᱫᱤᱨ ᱵᱚᱱ ᱵᱮᱱᱟᱣ ᱮᱫᱟ, ᱛᱟᱦᱚᱞᱮ ᱚᱱᱟ ᱫᱚ ᱵᱟᱦᱨᱮ ᱨᱮᱜᱮ ᱛᱟᱦᱮᱱ ᱠᱟᱱᱟᱭ᱾ ᱦᱮᱸ ᱪᱮ? ᱛᱚ ᱱᱚᱣᱟ ᱦᱩᱭᱩᱜ ᱠᱟᱱᱟ ᱱᱚᱣᱟ ᱚᱱᱚᱞ ᱨᱮᱱᱟᱜ ᱜᱟᱞᱢᱟᱨᱟᱣ ᱛᱮᱱᱟᱜ ᱥᱟᱛᱟᱢ ᱠᱟᱱᱟ᱾ ᱟᱨ ᱥᱮᱣᱨᱟ ᱞᱮᱠᱟᱛᱮ ᱠᱟᱹᱢᱤ ᱦᱚᱨᱟ ᱥᱟᱱᱟᱢ ᱠᱷᱮᱨᱣᱟᱲ ᱦᱚᱯᱚᱱ ᱠᱚ ᱵᱚᱱ ᱥᱩᱥᱟᱹᱨ ᱢᱟ᱾